ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱷᱟᱫᱚᱨ ᱵᱚᱸᱜᱟ 24 ᱥᱤᱸᱜᱮ ᱢᱟᱦᱟ ᱟᱨ ᱵᱟᱝ 8 ᱚᱠᱴᱳᱵᱚᱨ ᱨᱚᱵᱤᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱠᱚ ᱵᱮᱥ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱢᱤᱫᱴᱟᱝ ᱴᱷᱟᱶ ᱥᱮᱴᱮᱨ ᱠᱟᱱᱟ, ᱢᱮᱱᱫᱚ ᱱᱚᱰᱮ ᱠᱩᱢᱟᱹᱝ ᱛᱮᱠᱚ ᱚᱲᱟᱜ ᱥᱮᱴᱮᱨ ᱦᱩᱭ ᱠᱟᱱᱟ᱾ ᱛᱤᱨᱭᱳ ᱵᱟᱞ ᱦᱩᱭᱩᱜ ᱞᱟᱹᱜᱤᱫ ᱚᱱᱟ ᱨᱮᱭᱟᱜ ᱱᱤᱛᱤ ᱱᱤᱭᱚᱢ ᱪᱮᱫ ᱞᱮᱠᱟ ᱛᱟᱦᱮᱱ ᱠᱟᱱᱟ ᱟᱨ ᱪᱮᱫ ᱞᱮᱠᱟ ᱠᱷᱟᱱ ᱫᱚ ᱚᱱᱟ ᱠᱚ ᱵᱮᱱᱟᱣᱟ, ᱚᱱᱟ ᱨᱮᱱᱟᱜ ᱛᱮᱛᱮᱫ ᱪᱮᱫ ᱞᱮᱠᱟ, ᱴᱷᱤᱠ ᱜᱮᱭᱟ, ᱫᱮᱞᱟ ᱚᱱᱟ ᱵᱚ ᱵᱟᱲᱟᱭ ᱞᱮᱜᱮ᱾ ᱴᱷᱤᱠ ᱜᱮᱭᱟ, ᱫᱮᱞᱟ ᱠᱟᱹᱢᱤ ᱦᱚᱨᱟ ᱵᱚ ᱧᱮᱞ ᱞᱮᱜᱮ᱾ ᱟᱨ ᱡᱟᱦᱟᱸ ᱛᱮᱱᱟᱜ ᱵᱟᱞᱚᱜᱼᱟ, ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱢᱮᱬᱦᱮᱫ ᱵᱟᱨᱭᱟ ᱱᱚᱰᱮ ᱞᱚᱞᱚᱜ, ᱟᱨ ᱱᱚᱰᱮ ᱱᱟᱦᱟᱜ ᱱᱤᱛᱚᱜ ᱠᱟᱹᱢᱤ ᱦᱚᱨᱟ ᱮᱦᱚᱵᱚᱜ ᱠᱟᱱᱟ᱾ ᱟᱨ ᱱᱚᱰᱮ ᱱᱩᱠᱤᱱ ᱫᱚ ᱢᱟᱢᱚ ᱛᱤᱠᱤᱱ᱾ ᱱᱚᱣᱟ ᱫᱚ ᱱᱟᱦᱟᱜ ᱡᱟᱢᱰᱤᱦᱟᱹ ᱟᱹᱛᱩ ᱨᱮᱜᱮ ᱱᱚᱣᱟ ᱠᱩᱢᱟᱹᱝ ᱢᱟᱢᱚ ᱛᱟᱠᱚ ᱚᱲᱟᱜ ᱱᱚᱛᱮ ᱫᱚ᱾ ᱟᱪᱪᱷᱟ, ᱢᱟ ᱦᱮᱸ ᱢᱟᱢᱚ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱱᱟᱦᱟᱜ ᱞᱤᱧ ᱦᱩᱭᱩᱜ ᱠᱟᱱᱟ ᱪᱷᱚᱴᱨᱟᱭ ᱦᱮᱢᱵᱨᱚᱢ᱾ ᱟᱫᱚ ᱱᱚᱰᱮ ᱦᱟᱸᱜ ᱞᱤᱧ ᱠᱟᱹᱢᱤ ᱠᱟᱱᱟ, ᱛᱤᱨᱭᱳ ᱦᱟᱸᱜ ᱞᱤᱧ ᱵᱟᱞᱮᱜᱼᱟ᱾ ᱪᱮᱫ ᱞᱮᱠᱟ ᱠᱚ ᱵᱟᱞᱟ, ᱚᱱᱟ ᱠᱟᱹᱴᱤᱡ ᱞᱤᱧ ᱢᱟᱯ ᱧᱚᱜᱮᱜᱼᱟ᱾ ᱛᱤᱱᱟᱹᱝ ᱪᱷᱟᱰᱟ ᱨᱮᱠᱚ ᱢᱟᱯᱟ, ᱚᱱᱟ ᱦᱟᱸᱜ ᱞᱤᱧ ᱵᱮᱱᱟᱣᱮᱜᱼᱟ᱾ ᱛᱤᱱᱟᱹᱝ ᱪᱷᱟᱰᱟ ᱠᱟᱛᱮᱫ ᱵᱟᱞᱚᱜᱼᱟ, ᱚᱱᱟ ᱦᱟᱸᱜ ᱱᱤᱛᱚᱜ ᱪᱤᱱᱦᱟᱹ ᱫᱚᱦᱚᱜ ᱠᱟᱱᱟ᱾ ᱱᱚᱰᱮ ᱵᱚ ᱪᱤᱱᱦᱟᱹ ᱠᱮᱜᱼᱟ᱾ ᱟᱨ ᱱᱩᱠᱤᱱ ᱫᱚ ᱱᱟᱜ ᱠᱩᱢᱟᱹᱝ᱾ ᱢᱟ ᱦᱮᱸ ᱠᱩᱢᱟᱹᱝ, ᱟᱢᱟᱜ ᱧᱩᱛᱩᱢ ᱠᱟᱹᱴᱤᱡ ᱞᱟᱹᱭ ᱧᱚᱜ ᱛᱟᱞᱟᱝ ᱢᱮ᱾ ᱟᱹᱞᱤᱧᱟᱜ ᱧᱩᱛᱩᱢ ᱦᱩᱭᱩᱜ ᱠᱟᱱᱟ ᱯᱟᱺᱰᱩ ᱦᱮᱢᱵᱨᱚᱢ᱾ ᱱᱚᱣᱟ ᱨᱮᱱᱟᱜ ᱱᱤᱛᱤ ᱱᱤᱭᱚᱢ ᱫᱚ ᱛᱩᱯᱩ ᱯᱷᱟᱨᱪᱟ ᱠᱟᱛᱮᱫ ᱠᱚ ᱵᱮᱱᱟᱣᱟ᱾ ᱵᱮᱱᱟᱣ ᱟᱠᱚ᱾ ᱟᱨ ᱱᱤᱛᱚᱜ ᱫᱚ ᱱᱟᱦᱟᱜ ᱱᱚᱜᱼᱚᱭ ᱮᱱᱟᱝ ᱛᱤᱨᱭᱳ᱾ ᱛᱚᱵᱮ ᱱᱟᱜ ᱵᱚ ᱴᱷᱤᱯᱤᱭᱟ᱾ ᱱᱚᱣᱟ ᱚᱠᱟ ᱴᱷᱮᱱ ᱱᱟᱜ ᱵᱚ ᱵᱟᱞᱟ, ᱚᱸᱰᱮ ᱵᱚ ᱴᱷᱤᱯᱤᱭᱟ᱾ ᱦᱩᱭᱮᱱ ᱯᱚᱨᱮ ᱫᱚ ᱱᱚᱣᱟ ᱫᱚ ᱥᱚᱢᱟᱱ ᱵᱷᱟᱜᱽ ᱦᱮᱡ ᱮᱱᱟ᱾ ᱟᱪᱪᱷᱟ᱾ ᱥᱚᱢᱟᱱ ᱵᱷᱟᱜᱽ ᱦᱮᱡ ᱮᱱᱟ᱾ ᱱᱚᱰᱮ ᱠᱷᱚᱱ ᱵᱚᱱ ᱫᱚᱦᱚ ᱠᱮᱜᱼᱟ, ᱛᱟᱞᱟᱨᱮ ᱧᱩᱨ ᱮᱱᱟ᱾ ᱱᱚᱛᱮ ᱦᱚᱸ ᱤᱱᱟᱹᱝ ᱜᱮ ᱢᱮᱱᱟᱜᱼᱟ᱾ ᱟᱪᱪᱷᱟ᱾ ᱱᱚᱰᱮ ᱠᱷᱚᱱ ᱫᱚᱵᱚᱱ ᱩᱰᱩᱠ ᱠᱮᱫᱮᱭᱟ᱾ ᱦᱩᱭᱮᱱᱟ ᱫᱷᱟᱹᱯᱤ᱾ ᱟᱪᱪᱷᱟ᱾ ᱛᱟᱯᱚᱨᱮ ᱱᱚᱰᱮ ᱠᱷᱚᱱᱟᱜ ᱟᱨᱚ ᱥᱚᱢᱟᱱ ᱵᱷᱟᱜᱽ ᱵᱚᱱ ᱩᱰᱩᱠᱮᱭᱟ ᱵᱷᱩᱜᱟᱹᱜᱟ᱾ ᱦᱮᱸ, ᱦᱮᱸ᱾ ᱱᱚᱣᱟ ᱠᱟᱹᱴᱤᱡ ᱢᱟᱯ ᱧᱚᱜ ᱦᱩᱭ ᱟᱵᱚᱱᱟ᱾ ᱱᱚᱣᱟ ᱫᱚ ᱱᱟᱦᱟᱜ ᱱᱚᱣᱟ ᱨᱮᱭᱟᱜ ᱢᱟᱯ ᱛᱮ ᱱᱚᱰᱮ ᱵᱚᱱ ᱩᱰᱩᱠ ᱠᱮᱜᱼᱟ᱾ ᱟᱪᱪᱷᱟ, ᱱᱚᱣᱟ ᱫᱷᱟᱹᱯᱤ ᱡᱟᱦᱟᱸ ᱛᱟᱦᱮᱸ ᱞᱮᱱᱟ, ᱚᱱᱟ ᱱᱟᱦᱟᱜ ᱵᱷᱟᱜᱽ ᱮᱱᱟ ᱵᱟ? ᱱᱚᱣᱟ ᱫᱷᱟᱹᱯᱤ ᱵᱷᱟᱜᱽ ᱮᱱᱟ᱾ ᱥᱚᱢᱟᱱ ᱵᱷᱟᱜᱽ ᱨᱮ ᱫᱷᱟᱹᱯᱤ ᱵᱚᱱ ᱩᱰᱩᱠ ᱠᱮᱜᱼᱟ᱾ ᱫᱷᱟᱹᱯᱤ ᱩᱰᱩᱠ ᱠᱟᱛᱮᱫ ᱚᱫᱷᱟ ᱵᱷᱟᱜᱽ ᱨᱮ ᱦᱟᱸᱜ ᱱᱤᱛᱚᱜ ᱫᱚ ᱱᱟᱦᱟᱜ ᱵᱟᱞ ᱵᱷᱩᱜᱟᱹᱜ ᱵᱚᱱ ᱩᱰᱩᱠ ᱠᱮᱜᱼᱟ᱾ ᱱᱚᱜᱼᱚᱭ ᱱᱚᱰᱮ ᱢᱤᱫᱴᱟᱝ ᱵᱚᱱ ᱵᱟᱞ ᱠᱮᱜᱼᱟ᱾ ᱟᱪᱪᱷᱟ᱾ ᱱᱚᱣᱟ ᱫᱚ ᱪᱷᱚᱴᱤ ᱵᱚᱱ, ᱱᱚᱜᱼᱚ ᱱᱚᱣᱟ ᱴᱷᱤᱯᱤ ᱵᱚᱱ ᱞᱟᱜᱟᱣᱟ᱾ ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ, ᱥᱟᱰᱮ ᱦᱟᱸᱜ ᱡᱤᱱᱛᱤ ᱨᱟᱠᱟᱵ ᱢᱟᱭ, ᱱᱚᱣᱟ ᱞᱟᱹᱜᱤᱫ ᱛᱮ ᱴᱷᱤᱯᱤ ᱫᱚᱠᱚ ᱞᱟᱜᱟᱣᱟ᱾ ᱵᱟᱞ ᱵᱷᱩᱜᱟᱹᱜ ᱠᱟᱛᱮ ᱱᱚᱣᱟ ᱫᱚ ᱱᱟᱦᱟᱜ ᱴᱷᱤᱯᱤᱜᱼᱟ᱾ ᱴᱷᱤᱯᱤᱜᱼᱟ᱾ ᱱᱚᱣᱟ ᱥᱟᱠᱟᱢ ᱫᱚ ᱱᱟᱦᱟᱜ ᱪᱮᱫ ᱥᱟᱠᱟᱢ ᱠᱟᱱᱟ? ᱱᱚᱣᱟ ᱥᱟᱠᱟᱢ ᱫᱚ ᱦᱩᱭᱩᱜ ᱠᱟᱱ ᱛᱟᱵᱚᱱᱟ ᱦᱮᱸᱥᱟᱜ ᱥᱟᱠᱟᱢ᱾ ᱦᱤᱯᱤᱲ ᱦᱤᱯᱤᱲ ᱡᱤᱱᱛᱤ ᱦᱤᱞᱟᱹᱜᱼᱟ, ᱚᱱᱟ ᱞᱮᱠᱟᱜᱮ ᱱᱚᱣᱟ ᱦᱚᱸ ᱥᱟᱰᱮ ᱨᱟᱠᱟᱵ ᱢᱟ᱾ ᱱᱤᱛᱤ ᱱᱤᱭᱚᱢ ᱠᱟᱛᱮᱫ ᱦᱚᱸ ᱵᱚ ᱛᱤᱨᱭᱳ ᱵᱚ ᱵᱟᱞᱮᱜᱼᱟ, ᱵᱮᱱᱟᱣᱮᱫᱼᱟ ᱵᱚ᱾ ᱱᱚᱣᱟ ᱱᱤᱛᱤ ᱱᱤᱭᱚᱢ ᱫᱚ ᱪᱮᱫᱟᱜ? ᱱᱤᱛᱤ ᱱᱤᱭᱚᱢ ᱠᱟᱛᱮ ᱵᱚᱱ ᱵᱮᱱᱟᱣ ᱞᱮᱠᱷᱟᱱ, ᱟᱫᱚ ᱚᱠᱟ ᱞᱮᱠᱟ ᱥᱤᱥᱴᱮᱢ ᱨᱮ ᱵᱮᱱᱟᱜ ᱠᱟᱱᱟ, ᱪᱮᱫ ᱞᱮᱠᱟᱛᱮ ᱱᱚᱣᱟ ᱛᱤᱨᱭᱳ ᱥᱟᱰᱮᱭᱟ, ᱚᱱᱟ ᱞᱮᱠᱟᱛᱮ ᱦᱟᱸᱜ ᱱᱚᱣᱟ ᱫᱚ ᱱᱤᱛᱤ ᱱᱤᱭᱚᱢ ᱫᱚ ᱞᱟᱜᱟᱣᱮᱫᱼᱟ ᱵᱚᱱ᱾ ᱵᱟᱝ ᱱᱤᱛᱤ ᱱᱤᱭᱚᱢ ᱠᱟᱛᱮᱫ ᱫᱚ ᱱᱚᱝᱠᱟ ᱦᱚᱸᱵᱚ ᱵᱮᱱᱟᱣᱮᱫᱼᱟ, ᱟᱫᱚ ᱚᱱᱟ ᱨᱮᱭᱟᱜ ᱫᱚ ᱪᱮᱫ ᱯᱨᱚᱵᱷᱟᱵᱽ ᱯᱟᱲᱟᱜᱼᱟ? ᱚᱱᱟ ᱨᱮᱭᱟᱜ ᱫᱚ ᱱᱟᱦᱟᱜ ᱚᱱᱠᱟ ᱫᱚ ᱥᱟᱰᱮ ᱜᱚᱫᱚᱜ ᱨᱮᱦᱚᱸ ᱵᱮᱥ ᱠᱟᱛᱷᱟ ᱜᱮ, ᱟᱨ ᱵᱟᱝ ᱥᱟᱰᱮ ᱜᱚᱫᱚᱜ ᱨᱮᱦᱚᱸ ᱚᱱᱟ ᱫᱚ ᱜᱟᱱᱚᱜ ᱜᱮᱭᱟ᱾ ᱚᱱᱟ ᱫᱚ ᱚᱱᱩᱵᱷᱚᱵ ᱠᱟᱛᱮ ᱱᱟᱦᱟᱜ ᱚᱱᱟ ᱫᱚ ᱵᱟᱭ ᱵᱮᱱᱟᱜ ᱠᱟᱱᱟ ᱵᱩᱡᱷᱟᱹᱣ᱾ ᱟᱨ ᱡᱤᱱᱛᱤ ᱱᱚᱣᱟ ᱵᱚᱱ ᱵᱮᱱᱟᱣᱮᱫᱼᱟ, ᱱᱚᱣᱟ ᱫᱚ ᱯᱩᱨᱟᱹ ᱥᱟᱰᱮ ᱩᱛᱟᱹᱨᱚᱜ ᱛᱟᱵᱚᱱ ᱢᱟ, ᱟᱞᱚ ᱵᱮᱠᱟᱨᱚᱜ ᱛᱟᱵᱚᱱ ᱢᱟ᱾ ᱟᱨ ᱵᱚᱸᱜᱟ ᱵᱩᱨᱩ ᱠᱚ ᱱᱟᱦᱟᱜ ᱵᱚ ᱧᱩᱢ ᱠᱟᱛᱮ ᱱᱟᱦᱟᱜ ᱱᱚᱣᱟ ᱠᱟᱹᱢᱤ ᱫᱚᱵᱚ ᱚᱸᱰᱮ ᱵᱚᱱ ᱵᱟᱞᱮᱜᱼᱟ᱾ ᱱᱚᱣᱟ ᱫᱚ ᱱᱟᱦᱟᱜ ᱱᱤᱛᱚᱜ ᱫᱚᱵᱚ ᱵᱟᱞ ᱦᱩᱭ ᱠᱮᱜᱼᱟ᱾ ᱯᱟᱹᱪᱷᱞᱟᱹ ᱯᱟᱦᱴᱟ ᱦᱚᱸ ᱴᱷᱤᱯᱤ ᱠᱟᱱᱟ, ᱟᱨ ᱡᱟᱦᱟᱱᱟᱜ ᱵᱟᱞ ᱵᱷᱩᱜᱟᱹᱜ ᱮᱱᱟ, ᱚᱱᱟ ᱦᱚᱸ ᱡᱚᱛᱚ ᱴᱷᱤᱯᱤ ᱠᱟᱱᱟ᱾ ᱟᱨ ᱡᱷᱚᱛᱚ ᱴᱷᱤᱯᱤᱭᱮᱱᱟ᱾ ᱥᱟᱰᱮ, ᱚᱱᱟ ᱥᱟᱰᱮ ᱛᱤᱱ ᱡᱷᱟᱹᱞ ᱪᱟᱞᱟᱜᱼᱟ, ᱤᱱᱟᱹᱝ ᱨᱤᱱ ᱥᱟᱛ ᱵᱩᱦᱱᱤ ᱠᱚ, ᱵᱚᱸᱜᱟ ᱵᱩᱨᱩ ᱠᱚ ᱟᱸᱡᱚᱢ ᱞᱮᱠᱷᱟᱱ ᱫᱚᱠᱚ ᱚᱱᱟ ᱡᱟᱭᱜᱟ ᱛᱮᱠᱚ ᱥᱮᱴᱮᱨᱚᱜᱼᱟ᱾ ᱟᱨᱦᱚᱸ ᱥᱮᱴᱮᱨ ᱠᱟᱛᱮᱫ ᱚᱱᱟ ᱥᱟᱰᱮ ᱥᱟᱶᱛᱮ ᱟᱨᱦᱚᱸ ᱠᱚ ᱥᱟᱰᱮ ᱦᱚᱪᱚᱭᱟ᱾ ᱟᱨ ᱱᱚᱰᱮ ᱫᱚ ᱱᱟᱦᱟᱜ ᱯᱩᱱᱭᱟ ᱛᱤᱨᱭᱳ ᱵᱮᱱᱟᱜ ᱠᱟᱱᱟ, ᱵᱟᱞᱚᱜ ᱠᱟᱱᱟ᱾ ᱟᱨ ᱟᱹᱰᱤ ᱡᱳᱨ ᱪᱷᱩᱴᱟᱹᱣ ᱠᱟᱱᱟ, ᱱᱤᱛᱤ ᱱᱤᱭᱚᱢ ᱠᱟᱛᱮ ᱡᱟᱦᱟᱸ ᱞᱮᱠᱟ ᱠᱟᱹᱢᱤ ᱠᱟᱛᱷᱟ ᱚᱱᱠᱟ ᱠᱟᱹᱢᱤᱜ ᱠᱟᱱᱟ, ᱡᱮᱢᱚᱱ ᱪᱚᱨᱚᱠ ᱟᱸᱡᱚᱢᱚᱜ ᱢᱟ᱾ ᱚᱱᱟ ᱠᱷᱟᱹᱛᱤᱨ ᱱᱤᱛᱤ ᱱᱤᱭᱚᱢ ᱫᱚ ᱛᱟᱦᱮᱸ ᱞᱟᱹᱠᱛᱤ ᱠᱟᱱᱟ᱾ ᱟᱨ ᱱᱚᱝᱠᱟ ᱦᱚᱸᱵᱚ ᱵᱮᱱᱟᱣᱮᱫᱼᱟ ᱵᱟᱝ ᱱᱤᱛᱤ ᱱᱤᱭᱚᱢ ᱠᱟᱛᱮ ᱨᱮᱦᱚᱸ᱾ ᱟᱨ ᱱᱚᱣᱟ ᱠᱷᱟᱱ ᱫᱚ ᱱᱤᱦᱟᱹᱛᱤ ᱵᱮᱥ ᱟᱨ ᱪᱚᱨᱚᱠ ᱥᱟᱰᱮᱭᱟ ᱟᱨ ᱟᱹᱰᱤ ᱟᱹᱰᱤ ᱡᱷᱟᱹᱞ ᱚᱱᱟ ᱨᱮᱱᱟᱜ ᱟᱲᱟᱝ ᱛᱮᱫ ᱯᱟᱥᱱᱟᱣᱚᱜᱼᱟ᱾ ᱟᱨ ᱱᱚᱰᱮ ᱵᱚᱱ ᱧᱮᱞ ᱮᱱᱟ ᱵᱟᱜᱚᱭᱮᱱᱟ, ᱟᱨ ᱱᱤᱛᱚᱜ ᱜᱷᱟᱹᱲᱤᱡ ᱠᱤᱱ ᱚᱨᱚᱝ ᱥᱟᱰᱮᱭᱮᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱤᱛᱚᱜ ᱛᱤᱨᱭᱳ ᱵᱮᱱᱟᱣ ᱦᱩᱭᱱᱟ, ᱥᱟᱶᱛᱮ ᱚᱨᱚᱝ ᱦᱚᱸ ᱚᱨᱚᱝ ᱦᱩᱭᱱᱟ, ᱟᱹᱰᱤ ᱪᱚᱨᱚᱠ ᱡᱚᱲ ᱟᱠᱟᱱᱟ ᱟᱨ ᱟᱹᱰᱤ ᱨᱚᱢᱚᱡᱽ ᱜᱮ, ᱟᱹᱰᱤ ᱱᱤᱪᱚᱱ ᱜᱮ ᱟᱸᱡᱚᱢᱚᱜ ᱠᱟᱱᱟ᱾ ᱵᱮᱱᱟᱣ ᱠᱮᱫ ᱥᱟᱶ ᱛᱮᱞᱤᱧ ᱚᱨᱚᱝ ᱠᱮᱜᱼᱟ᱾ ᱚᱨᱚᱝ ᱠᱮᱫ ᱥᱟᱶᱛᱮ ᱟᱹᱰᱤ ᱪᱚᱨᱚᱠ ᱱᱤᱪᱚᱞ ᱪᱚᱦᱚᱲ ᱜᱮ ᱥᱟᱰᱮ ᱠᱟᱱᱟ᱾ ᱢᱮᱱᱛᱮ ᱫᱚ ᱟᱸᱡᱚᱢ ᱞᱮᱠᱷᱟᱱᱮᱢ, ᱟᱸᱡᱚᱢ ᱥᱟᱞᱟᱜ ᱛᱮ ᱥᱟᱦᱟ ᱜᱮ ᱵᱟᱝ ᱥᱟᱱᱟ ᱟᱹᱱᱤᱡ, ᱩᱱᱟᱹᱝ ᱪᱚᱨᱚᱠ ᱵᱮᱥ ᱟᱸᱡᱚᱢᱚᱜ ᱠᱟᱱᱟ᱾ ᱱᱚᱜᱼᱚ ᱱᱚᱝᱠᱟ ᱵᱚ ᱧᱮᱞ ᱠᱮᱜᱼᱟ ᱟᱨ ᱥᱟᱱᱟᱢ ᱠᱚ ᱟᱨᱫᱟᱥ ᱛᱟᱦᱮᱱ ᱠᱟᱱᱟ, ᱟᱨ ᱥᱟᱱᱟᱢ ᱠᱚ ᱱᱤᱛᱤ ᱱᱤᱭᱚᱢ ᱠᱟᱛᱮᱫ ᱵᱚ ᱵᱮᱱᱟᱣ ᱢᱟ᱾ ᱟᱨ ᱱᱤᱛᱤ ᱱᱤᱭᱚᱢ ᱠᱟᱛᱮᱫ ᱵᱮᱱᱟᱣ ᱞᱮᱱᱠᱷᱟᱱ ᱫᱚ ᱚᱱᱟ ᱨᱮᱱᱟᱜ ᱯᱨᱚᱵᱷᱟᱵᱽ ᱯᱟᱲᱟᱜ ᱜᱮᱭᱟ ᱟᱨ ᱚᱱᱟ ᱪᱮᱫ ᱞᱮᱠᱟ ᱥᱟᱰᱮᱭᱟ ᱚᱱᱟ ᱵᱚ ᱵᱟᱲᱟᱭ ᱫᱟᱲᱮᱭᱟᱜᱼᱟ᱾ ᱪᱮᱫ ᱠᱚ ᱞᱟᱹᱠᱛᱤᱜ ᱠᱟᱱᱟ ᱚᱱᱟ ᱦᱚᱸᱵᱚ ᱵᱟᱲᱟᱭ ᱠᱮᱜᱼᱟ᱾ ᱟᱨ ᱟᱥᱟᱭᱟᱞᱤᱧ ᱱᱚᱣᱟ ᱵᱷᱤᱰᱤᱭᱳ ᱥᱟᱱᱟᱢ ᱠᱚ ᱵᱮᱥ ᱯᱮ ᱵᱩᱡᱷᱟᱹᱣᱟ ᱟᱨ ᱠᱤᱪᱷᱤ ᱱᱚᱰᱮ ᱠᱷᱚᱱ ᱥᱤᱠᱷᱱᱟᱹᱛ ᱵᱚ ᱧᱟᱢᱟ᱾ ᱛᱤᱨᱭᱳ ᱱᱟᱦᱟᱜ ᱡᱩᱜᱽ ᱨᱮ ᱛᱤᱨᱭᱳ ᱩᱱᱟᱹᱜ ᱥᱟᱰᱮ ᱵᱟᱝ ᱟᱸᱡᱚᱢᱚᱜ ᱠᱟᱱᱟ᱾ ᱛᱚ ᱥᱟᱱᱟᱢ ᱟᱹᱫᱤᱵᱟᱹᱥᱤ ᱠᱷᱮᱨᱣᱟᱲ ᱠᱚ, ᱟᱵᱚᱣᱟᱜ ᱚᱠᱟ ᱚᱠᱟ ᱞᱟᱠᱪᱟᱨ ᱨᱮᱭᱟᱜ ᱛᱟᱦᱮᱱ ᱠᱟᱱᱟ, ᱚᱱᱟ ᱠᱚᱫᱚ ᱱᱟᱦᱟᱜ ᱵᱚ ᱵᱟᱧᱪᱟᱣ ᱫᱚᱦᱚᱭᱟ᱾ ᱟᱨ ᱛᱤᱨᱭᱳ ᱨᱮᱭᱟᱜ ᱛᱮᱦᱮᱧ ᱵᱚ ᱵᱟᱲᱟᱭ ᱠᱮᱜᱼᱟ, ᱚᱱᱟ ᱚᱱᱩᱥᱟᱨ ᱱᱟᱦᱟᱜ ᱵᱚ ᱪᱮᱫᱟᱵᱚ ᱟᱨ ᱛᱤᱨᱭᱳ ᱵᱚ ᱵᱮᱱᱟᱣᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨ ᱟᱥᱟᱭᱟᱞᱤᱧ ᱥᱟᱱᱟᱢ ᱠᱚ ᱵᱮᱥ ᱱᱚᱣᱟ ᱵᱷᱤᱰᱤᱭᱳ ᱵᱚ ᱵᱩᱡᱷᱟᱹᱣᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨ ᱢᱟ ᱛᱚᱵᱮ ᱥᱟᱱᱟᱢ ᱠᱚ ᱡᱚᱦᱟᱨ᱾